ᱦᱟᱹᱠᱩ ᱞᱮ ᱥᱟᱵᱮᱫ ᱠᱚᱣᱟ᱾ ᱞᱟᱛᱟᱨ, ᱞᱟᱛᱟᱨ ᱚᱛᱟ ᱢᱮᱱᱟᱜ ᱵᱤᱱ, ᱚᱸᱰᱮ ᱥᱩᱨ ᱨᱮ ᱢᱮᱱᱟᱜ᱾ ᱢᱟᱭᱟᱢ ᱫᱩᱲᱩᱵ ᱜᱚᱫ ᱮᱱ ᱫᱚ᱾ ᱟᱢ ᱜᱮᱥᱮ ᱢᱚᱴᱟ ᱜᱮᱢ ᱧᱮᱞᱚᱜ ᱠᱟᱱ ᱛᱮ ᱴᱷᱤᱠ ᱜᱮ ᱦᱟᱸᱜ ᱮᱢ ᱧᱮᱞᱚᱜ ᱠᱟᱱᱟ᱾ ᱱᱟᱥᱮ ᱦᱟᱱᱮ ᱱᱟᱭ ᱛᱚᱥᱞᱟᱧ ᱟᱹᱜᱩ ᱞᱟᱹᱜᱤᱫ ᱟᱭ᱾ ᱱᱩᱭ ᱦᱚᱸ ᱵᱟᱭ ᱥᱟᱵ ᱦᱚᱯᱚᱱ ᱫᱟᱲᱮᱭᱟᱭ ᱠᱟᱱᱟ᱾ ᱩᱱᱤ ᱢᱟᱨᱟᱝ ᱤᱡ ᱤᱧ ᱜᱮ ᱢᱟᱲᱟᱝ ᱤᱧ ᱥᱟᱵᱮᱭᱟ᱾ ᱟᱹᱰᱤ ᱞᱩᱵᱷᱚ ᱜᱮ ᱧᱮᱞᱚᱜ ᱠᱟᱱᱟ ᱵᱟᱭ᱾ ᱮ, ᱢᱟᱨᱟᱝ ᱦᱚᱯᱚᱱ! ᱚᱱᱟ ᱛᱚᱥᱞᱟ, ᱛᱚᱥᱞᱟ᱾ ᱫᱩᱥᱮ ᱵᱟᱹᱵᱩ, ᱟᱹᱜᱩ ᱵᱟᱱᱟᱨ᱾ ᱚᱱᱟ ᱟᱹᱜᱩ ᱵᱟᱱᱟᱨ ᱜᱮ ᱛᱚᱥᱞᱟ ᱟᱨ ᱚᱱᱟ ᱵᱟᱹᱞᱴᱤ᱾ ᱵᱟᱨᱭᱟ ᱟᱹᱜᱩ ᱠᱟᱛᱟᱢ ᱠᱟᱱᱟ᱾ ᱮ, ᱵᱟᱝ ᱜᱮ, ᱵᱟᱨᱭᱟ ᱩᱱᱤ ᱦᱚᱸ᱾ ᱤᱱᱟᱹᱜ ᱢᱟᱨᱟᱝ᱾ ᱟᱲᱟᱜ ᱠᱮᱫ ᱫᱚ ᱤᱧ ᱫᱚ ᱪᱤᱠᱟᱹᱭᱟ? ᱪᱤᱠᱟᱹᱭᱟ? ᱢᱤᱫᱴᱮᱱ ᱜᱮ᱾ ᱵᱟᱨᱭᱟ ᱟᱹᱜᱩ ᱠᱟᱛᱟᱢ᱾ ᱢᱤᱫᱴᱮᱱ ᱜᱮ᱾ ᱢᱤᱫᱴᱮᱱ ᱜᱮ᱾ ᱵᱟᱞᱚ, ᱵᱟᱞᱚ, ᱵᱟᱞᱚ᱾ ᱵᱟᱞᱚ, ᱵᱟᱞᱚ᱾ ᱩᱱᱠᱤᱱ ᱫᱚ ᱧᱮᱞ ᱵᱟᱝ? ᱥᱮᱬᱟ ᱠᱚ ᱟᱹᱰᱤ ᱪᱚᱨᱚᱠ ᱠᱩᱥᱤ᱾ ᱫᱚ ᱵᱟᱝ᱾ ᱥᱮᱬᱟ ᱥᱮᱬᱟ ᱠᱚ ᱧᱮᱞᱚᱜ ᱠᱟᱱᱟ᱾ ᱱᱟᱜᱼᱟᱭ ᱱᱟᱛᱮ ᱨᱮ ᱟᱨᱚ ᱢᱮᱱᱟᱜ ᱟᱠᱟᱫ ᱠᱚᱜᱮᱭᱟ᱾ ᱩᱱᱠᱩ ᱵᱟᱯᱮ ᱠᱚᱴᱟ ᱤᱫᱤ ᱞᱮᱫ ᱠᱚᱣᱟ ᱚᱱᱛᱮ? ᱩᱱᱠᱩ ᱦᱚᱸ ᱟᱠᱚᱣᱟᱜ ᱤᱪᱪᱷᱟᱹ ᱠᱚ ᱯᱩᱨᱟᱹᱣ ᱮᱱᱟ ᱱᱤᱛᱚᱜ᱾ ᱵᱟᱸᱠᱩᱲᱟ, ᱵᱟᱸᱠᱩᱲᱟ ᱫᱚ, ᱵᱟᱸᱠᱩᱲᱟ ᱠᱚ ᱛᱟᱦᱮᱱ, ᱵᱟᱸᱠᱩᱲᱟ ᱠᱚ ᱛᱟᱦᱮᱱ᱾ ᱤᱭᱟᱹ ᱫᱚ ᱵᱟᱸᱠᱩᱲᱟ ᱠᱷᱟᱹᱞᱤ ᱫᱚᱨᱠᱟᱨ᱾ ᱦᱚᱯᱚᱱ ᱵᱟᱹᱵᱩ, ᱟᱨ ᱢᱤᱫᱴᱟᱝ ᱵᱟᱹᱞᱴᱤᱭᱟ᱾ ᱵᱟᱸᱠᱩᱲᱟ ᱠᱚ ᱞᱟᱸᱜᱟᱜ ᱠᱟᱱᱟ᱾ ᱵᱤᱞᱟᱹᱛᱤ ᱨᱮ ᱵᱟᱠᱚ ᱯᱟᱲᱟᱣ᱾ ᱦᱟᱱᱟ ᱫᱷᱟᱨᱮ ᱛᱮᱠᱚ ᱪᱟᱞᱟᱣ ᱥᱮ ᱱᱚᱣᱟ ᱫᱷᱟᱨᱮ ᱛᱮᱠᱚ ᱯᱟᱨᱚᱢᱟ? ᱫᱚᱱ ᱯᱟᱨᱚᱢ ᱪᱟᱵᱟᱭᱮᱱᱟ ᱠᱚ᱾ ᱞᱟᱛᱟᱨ, ᱞᱟᱛᱟᱨ ᱨᱮ ᱩᱱᱟᱹᱜ ᱠᱚ ᱯᱟᱨᱚᱢ᱾ ᱟᱹᱰᱤ ᱥᱞᱳ ᱛᱮᱠᱚ ᱵᱚᱞᱚ ᱞᱮᱱᱟ, ᱩᱱᱠᱩ ᱢᱤᱫᱴᱟᱝ ᱢᱟᱨᱟᱝ ᱠᱚ ᱤᱫᱤᱭᱟ᱾ ᱢᱮᱥᱟᱭ ᱫᱮᱠᱷᱟ᱾ ᱥᱟᱥᱟᱝ, ᱥᱟᱥᱟᱝ᱾ ᱤᱧ ᱢᱟ ᱩᱰᱩ ᱢᱟᱲᱟᱝ ᱨᱮ ᱯᱟᱨᱚᱢ ᱮᱱᱟ᱾ ᱟᱫᱚ ᱱᱚᱰᱮ ᱫᱚ ᱚᱠᱟᱨᱮ ᱟᱫᱚᱢ ᱫᱚᱦᱚ ᱠᱚᱣᱟ? ᱦᱟᱱᱛᱮ ᱧᱚᱜ ᱨᱮ᱾ ᱵᱮᱥ᱾ ᱱᱚᱣᱟ ᱠᱚ ᱯᱟᱹᱥᱤᱨᱮᱜᱼᱟ᱾ ᱯᱟᱹᱥᱤᱨᱮᱜᱼᱟ ᱠᱚ᱾ ᱱᱚᱝᱠᱟ ᱫᱚ ᱵᱟᱭ ᱯᱟᱹᱥᱤᱨ ᱫᱟᱲᱮᱭᱟᱜᱼᱟ᱾ ᱡᱟᱯᱟ ᱚᱠᱟ ᱛᱤᱱ ᱡᱷᱟᱹᱞ ᱵᱤᱱ ᱞᱟᱜᱟ ᱠᱮᱫᱮᱭᱟ? ᱜᱟᱹᱰᱭᱟᱹ ᱫᱷᱟᱨᱮ᱾ ᱢᱟᱱᱮ ᱤᱭᱟᱹ ᱫᱷᱟᱣᱚᱞ ᱟᱹᱣᱨᱤ ᱛᱤᱭᱳᱜᱟ᱾ ᱦᱚᱯᱚᱱ ᱜᱮᱭᱟ᱾ ᱱᱟᱣᱟ ᱨᱮᱜᱮ ᱤᱭᱟᱹ᱾ ᱦᱟᱱᱟ ᱨᱮ ᱟᱫᱷᱟ ᱠᱚᱢᱟ᱾ ᱵᱟᱥᱮ ᱟᱹᱜᱩ ᱠᱚᱢ᱾ ᱟᱨᱦᱚᱸ ᱢᱟ᱾ ᱱᱚᱜᱼᱱᱟ ᱨᱮᱜᱮ ᱟᱹᱜᱩ ᱠᱚᱢ, ᱱᱟᱛᱮ ᱧᱚᱜ᱾ ᱱᱩᱠᱩ ᱫᱚ ᱵᱟᱠᱚ ᱜᱟᱱᱚᱜᱼᱟ᱾ ᱪᱟᱨᱱᱟ ᱡᱟᱣᱨᱟ ᱠᱚ ᱦᱩᱭᱩᱜ ᱠᱟᱱ ᱛᱮ᱾ ᱫᱩ ᱥᱟᱱᱟᱭᱮᱫ ᱠᱟᱱᱟ, ᱟᱲᱟᱜ ᱤᱫᱤ ᱠᱟᱭ ᱢᱮᱥᱮ ᱱᱩᱭ ᱫᱚ ᱦᱟᱱᱛᱮ᱾ ᱫᱩ ᱥᱟᱱᱟᱭᱮ ᱠᱟᱱ ᱠᱷᱟᱱ᱾ ᱫᱩᱥᱨᱟᱹ ᱵᱚᱱ ᱜᱚᱲᱟ᱾ ᱫᱩᱥᱨᱟᱹ ᱥᱮ? ᱩᱱᱤ ᱤᱭᱟᱹ ᱟᱲᱟᱜ ᱮᱢ ᱵᱟᱹᱵᱩ᱾ ᱦᱳᱭ, ᱤᱭᱟᱹ ᱟᱲᱟᱜ ᱮᱢ, ᱟᱲᱟᱜ ᱮᱢ, ᱤᱭᱟᱹ ᱫᱟᱹᱲᱟᱭ ᱱᱟᱜ ᱚᱱᱛᱮ᱾ ᱦᱟᱹᱱᱤ, ᱦᱟᱹᱱᱤ ᱢᱤᱫᱴᱤᱡ ᱟᱲᱟᱜ ᱮᱢ᱾ ᱞᱟᱛᱟᱨ ᱛᱮᱠᱚ ᱯᱟᱨᱚᱢᱮᱱᱟ᱾